ᱥᱟᱱᱟᱢ ᱠᱚᱜᱮ ᱞᱟᱥᱟᱲᱦᱮᱫ ᱡᱚᱦᱟᱨ᱾ ᱛᱮᱦᱮᱧ ᱫᱚ ᱱᱚᱣᱟ ᱡᱟᱯᱟᱜ ᱟᱲᱟᱝ ᱚᱞ ᱨᱮᱱᱟᱜ ᱠᱟᱛᱷᱟ ᱵᱚᱱ ᱜᱟᱞᱢᱟᱨᱟᱣᱟ᱾ ᱟᱫᱚ ᱡᱟᱯᱟᱜ ᱟᱲᱟᱝ ᱚᱞ ᱠᱚᱫᱚ ᱚᱠᱟ ᱠᱚ ᱠᱟᱱᱟ ᱟᱨ ᱪᱮᱫᱟᱜ ᱵᱚᱱ ᱢᱮᱛᱟᱜᱼᱟ ᱡᱟᱯᱟᱜ ᱟᱲᱟᱝ ᱚᱞ? ᱟᱫᱚ ᱡᱟᱯᱟᱜ ᱟᱲᱟᱝ ᱚᱞ ᱠᱚᱫᱚ ᱠᱚ ᱦᱩᱭᱩᱜ ᱠᱟᱱᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱱᱚᱜᱼᱚ ᱱᱟ ᱠᱚ ᱠᱟᱱᱟ ᱡᱟᱯᱟᱜ ᱟᱲᱟᱝ ᱚᱞ ᱫᱚ᱾ ᱟᱫᱚ ᱡᱟᱯᱟᱜ ᱟᱲᱟᱝ ᱚᱞ ᱠᱚᱫᱚ ᱱᱩᱠᱩ ᱫᱚ ᱟᱡ ᱟᱡ ᱛᱮᱫᱚ ᱵᱟᱝ ᱠᱚ ᱟᱲᱟᱝ ᱧᱟᱢᱚᱜᱚᱜᱼᱟ᱾ ᱩᱱᱠᱩ ᱫᱚ ᱟᱲᱟᱝ ᱚᱞ ᱦᱟᱹᱴᱤᱧ ᱨᱮᱭᱟᱜ ᱚᱞ ᱨᱮᱠᱚ ᱡᱟᱯᱟᱜ ᱮᱱᱟᱝ ᱜᱮ ᱱᱩᱠᱩ ᱫᱚᱠᱚ ᱢᱮᱱ ᱧᱟᱢᱚᱜᱚᱜᱼᱟ ᱥᱮᱠᱚ ᱟᱲᱟᱝ ᱧᱟᱢᱚᱜᱚᱜᱼᱟ᱾ ᱟᱫᱚ ᱯᱩᱭᱞᱩ ᱨᱮᱫᱚ ᱢᱮᱱᱟᱭᱟ ᱢᱩ ᱴᱩᱰᱟᱹᱜ᱾ ᱟᱫᱚ ᱢᱩ ᱴᱩᱰᱟᱹᱜ ᱫᱚ ᱚᱠᱟ ᱵᱚᱱ ᱢᱮᱛᱟᱜᱼᱟ? ᱟᱫᱚ ᱢᱩ ᱴᱩᱰᱟᱹᱜ ᱫᱚ ᱚᱱᱟ ᱨᱮᱵᱚᱱ ᱵᱟᱲᱟᱭ ᱟᱠᱟᱫᱼᱟ ᱡᱮ ᱯᱩᱭᱞᱩ ᱛᱷᱟᱨ ᱨᱮ ᱩᱱᱠᱩ ᱨᱟᱦᱟ ᱟᱲᱟᱝ ᱚᱞ ᱢᱮᱱᱟᱜ ᱠᱚᱣᱟ ᱚ, ᱟ, ᱤ, ᱩ, ᱮ, ᱮ ᱟᱨ ᱳ᱾ ᱦᱚᱸᱜᱼᱚ ᱱᱟ ᱚᱞ ᱠᱚᱨᱮ ᱜᱮᱠᱚ ᱩᱱᱠᱩ ᱫᱚᱠᱚ ᱡᱟᱯᱟᱜᱚᱜᱼᱟ᱾ ᱚᱠᱟ ᱨᱮᱠᱚ ᱡᱟᱯᱟᱜᱚᱜᱼᱟ? ᱚᱞ ᱠᱚ ᱨᱮᱭᱟᱜ ᱱᱚᱰᱮ ᱚ ᱚᱞ ᱢᱮᱱᱟᱜᱼᱟ᱾ ᱚᱞ ᱠᱚ ᱨᱮᱭᱟᱜ ᱮᱛᱚᱢ ᱯᱟᱦᱴᱟ ᱥᱚᱢᱟᱱ ᱯᱟᱱᱛᱮ ᱨᱮ ᱱᱚᱰᱮ ᱡᱟᱯᱟᱜᱚᱜᱼᱟ᱾ ᱢᱩ ᱴᱩᱰᱟᱹᱜ ᱫᱚ ᱨᱟᱦᱟ ᱟᱲᱟᱝ ᱚᱞ ᱠᱚ ᱨᱮᱭᱟᱜ ᱮᱛᱚᱢ ᱯᱟᱦᱴᱟ ᱪᱮᱛᱟᱱ ᱯᱟᱱᱛᱮ ᱨᱮᱠᱚ ᱡᱟᱯᱟᱜᱚᱜᱼᱟ᱾ ᱟᱫᱚ ᱚ ᱥᱩᱢᱩᱝ ᱫᱚ ᱵᱟᱝᱟ, ᱱᱩᱠᱩ ᱨᱟᱦᱟ ᱟᱲᱟᱝ ᱚᱞ ᱠᱚ ᱨᱮᱭᱟᱜ ᱡᱚᱛᱚ ᱢᱤᱫᱴᱮᱱ ᱜᱮ ᱚᱞ ᱠᱚ ᱨᱮᱭᱟᱜ ᱮᱛᱚᱢ ᱯᱟᱦᱴᱟ ᱪᱮᱛᱟᱱ ᱯᱟᱱᱛᱮ ᱨᱮ ᱠᱚ ᱡᱟᱯᱟᱜ ᱠᱟᱛᱮ ᱱᱩᱜᱼᱩ ᱱᱩᱠᱩ ᱚ, ᱟ, ᱤ, ᱩ, ᱮ ᱟᱨ ᱳ ᱠᱚ ᱨᱮᱭᱟᱜ ᱟᱲᱟᱝ ᱠᱚ ᱟᱹᱨᱩᱜᱼᱟ, ᱢᱮᱱᱫᱚ ᱢᱩ ᱟᱲᱟᱝ ᱛᱮᱠᱚ ᱟᱲᱟᱝᱚᱜᱼᱟ᱾ ᱚᱱᱟ ᱛᱮᱜᱮ ᱱᱚᱜᱼᱚ ᱱᱟ ᱫᱚ ᱢᱩ ᱴᱩᱰᱟᱹᱜ ᱥᱮ ᱢᱩ ᱴᱩᱰᱟᱹᱜ ᱫᱚ ᱩᱱᱠᱩ ᱫᱚᱠᱚ ᱢᱮᱛᱟᱣᱟᱜ ᱠᱟᱱᱟ᱾ ᱚᱠᱟ ᱢᱩ ᱟᱲᱟᱝ ᱛᱮ ᱟᱲᱟᱝᱚᱜᱼᱟ, ᱚᱱᱟᱜᱮ ᱢᱩ ᱴᱩᱰᱟᱹᱜ ᱫᱚ᱾ ᱤᱱᱟᱹ ᱛᱟᱭᱚᱢ ᱦᱤᱡᱩᱜᱼᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱫᱚ ᱩᱱᱠᱩ ᱨᱟᱦᱟ ᱟᱲᱟᱝ ᱚᱞ ᱨᱮ ᱡᱚᱛᱚ ᱨᱮᱫᱚ ᱵᱟᱝ ᱠᱚ ᱡᱟᱯᱟᱜᱚᱜᱼᱟ᱾ ᱩᱱᱠᱩ ᱫᱚ ᱚ, ᱟ, ᱮ ᱟᱨ ᱩ ᱚᱞ ᱠᱚᱨᱮ ᱠᱚ ᱡᱟᱯᱟᱜᱚᱜᱼᱟ᱾ ᱚᱠᱟ ᱨᱮᱠᱚ ᱡᱟᱯᱟᱜᱚᱜᱼᱟ ᱱᱩᱠᱩ ᱫᱚ? ᱱᱩᱜᱼᱩ ᱱᱩᱠᱩ ᱨᱟᱦᱟ ᱟᱲᱟᱝ ᱚᱞ ᱠᱚ ᱨᱮᱭᱟᱜ ᱮᱛᱚᱢ ᱯᱟᱦᱴᱟ ᱞᱟᱛᱟᱨ ᱯᱟᱱᱛᱮ ᱨᱮ ᱱᱚᱜᱼᱚ ᱱᱚᱰᱮ ᱠᱚ ᱡᱟᱯᱟᱜᱚᱜᱼᱟ᱾ ᱡᱟᱯᱟᱜ ᱠᱟᱛᱮ ᱱᱩᱜᱼᱩ ᱱᱩᱠᱩ ᱨᱟᱦᱟ ᱟᱲᱟᱝ ᱚᱞ ᱠᱚ ᱨᱮᱭᱟᱜ ᱟᱲᱟᱝ ᱠᱚ ᱜᱟᱹᱦᱞᱟᱹ ᱟᱲᱟᱝ ᱛᱮ ᱟᱹᱜᱩᱭᱟ᱾ ᱚᱱᱟᱛᱮ ᱱᱩᱠᱩ ᱫᱚ, ᱚᱱᱟ ᱫᱚ ᱜᱟᱹᱦᱞᱟᱹ ᱴᱩᱰᱟᱹᱜ ᱠᱚ ᱢᱮᱛᱟᱜᱼᱟ᱾ ᱟᱫᱚ ᱤᱱᱟᱹ ᱛᱟᱭᱚᱢ ᱢᱮᱱᱟᱜᱼᱟ ᱨᱮᱞᱟ᱾ ᱟᱨᱦᱚᱸ ᱱᱚᱰᱮ ᱦᱟᱸᱜ ᱞᱤᱧ ᱞᱟᱹᱭ ᱛᱚᱨᱟ ᱞᱮᱜᱮ, ᱫᱚᱦᱲᱟ ᱞᱤᱧ ᱞᱟᱹᱭᱮᱜᱼᱟ ᱱᱚᱰᱮ, ᱢᱩ ᱴᱩᱰᱟᱹᱜ ᱟᱨ ᱜᱟᱹᱦᱞᱟᱹ ᱴᱩᱰᱟᱹᱜ ᱩᱱᱠᱩ ᱨᱟᱦᱟ ᱟᱲᱟᱝ ᱚᱞ ᱨᱮᱠᱚ ᱡᱟᱯᱟᱜᱚᱜᱼᱟ, ᱢᱮᱱᱠᱷᱟᱱ ᱚᱠᱟ ᱚᱠᱛᱮ ᱫᱚ ᱢᱩ ᱴᱩᱰᱟᱹᱜ ᱦᱚᱸ ᱟᱨ ᱜᱟᱹᱦᱞᱟᱹ ᱴᱩᱰᱟᱹᱜ ᱦᱚᱸ ᱵᱟᱝ ᱠᱚ ᱡᱟᱯᱟᱜᱚᱜᱼᱟ᱾ ᱟᱫᱚ ᱯᱩᱭᱞᱩ ᱨᱮ ᱟᱵᱚ ᱱᱚᱰᱮ ᱵᱚᱱ ᱧᱮᱞ ᱞᱮᱜᱮ ᱦᱟᱸᱜ, ᱚ ᱨᱮ ᱢᱩ ᱴᱩᱰᱟᱹᱜ ᱡᱟᱯᱟᱜᱚᱜᱼᱟ, ᱢᱮᱱᱠᱷᱟᱱ ᱵᱟᱝ ᱵᱚᱱ ᱡᱟᱯᱟᱜ ᱦᱚᱪᱚᱭᱟ ᱛᱤᱱ ᱚᱠᱛᱮ᱾ ᱚᱱᱟ ᱫᱚ ᱱᱚᱜᱼᱚ ᱱᱩᱭ ᱦᱩᱭᱩᱜ ᱠᱟᱱᱟ ᱨᱟᱦᱟ ᱟᱲᱟᱝ ᱚᱞ, ᱟᱨ ᱱᱩᱭ ᱫᱚᱞᱤᱧ ᱚᱞ ᱠᱮᱜᱼᱟ ᱦᱟᱸᱜ ᱤᱧ᱾ ᱱᱩᱭ ᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ᱾ ᱡᱩᱫᱤ ᱱᱚᱜᱼᱚᱭ ᱨᱟᱲᱟᱝ ᱠᱮᱪᱮᱫ ᱟᱲᱟᱝ ᱚᱞ ᱮᱛᱚᱢ ᱵᱟᱝᱠᱷᱟᱱ ᱠᱚᱧᱮ ᱯᱟᱦᱴᱟ ᱨᱮ ᱡᱩᱫᱤ ᱨᱟᱦᱟ ᱟᱲᱟᱝ ᱚᱞ ᱱᱩᱠᱩ ᱚ, ᱟ, ᱤ, ᱩ, ᱮ ᱟᱨ ᱳ, ᱱᱩᱠᱩ ᱠᱚ ᱛᱟᱦᱮᱱ ᱠᱷᱟᱱ ᱫᱚ ᱩᱱ ᱫᱚ ᱱᱚᱜᱼᱚ ᱱᱟ ᱨᱟᱦᱟ ᱟᱲᱟᱝ ᱚᱞ ᱠᱚᱨᱮ ᱫᱚ ᱢᱩ ᱴᱩᱰᱟᱹᱜ ᱫᱚ ᱵᱟᱝ ᱠᱚ ᱡᱟᱯᱟᱜᱚᱜᱼᱟ᱾ ᱪᱮᱫᱟᱜ? ᱩᱱ ᱫᱚ ᱱᱩᱜᱼᱩ ᱱᱩᱠᱩ ᱡᱮ ᱨᱟᱲᱟᱝ ᱠᱮᱪᱮᱫ ᱟᱲᱟᱝ ᱚᱞ ᱢᱮᱱᱟᱜ ᱠᱚᱫᱚ, ᱩᱱᱠᱩᱣᱟᱜ ᱢᱩ ᱟᱲᱟᱝ ᱛᱮᱜᱮ ᱱᱩᱜᱼᱩ ᱱᱩᱠᱩ ᱨᱟᱦᱟ ᱟᱲᱟᱝ ᱚᱞ ᱠᱚ ᱨᱮᱭᱟᱜ ᱢᱩ ᱟᱲᱟᱝ ᱫᱚᱠᱚ ᱜᱚᱦᱚᱲ ᱟᱹᱜᱩᱭᱮᱫᱼᱟ᱾ ᱚᱱᱟᱛᱮ ᱱᱩᱜᱼᱩ ᱱᱩᱠᱩ ᱨᱟᱲᱟᱝ ᱠᱮᱪᱮᱫ ᱟᱲᱟᱝ ᱚᱞ ᱱᱚᱰ ᱛᱟᱭᱚᱢ ᱵᱟᱝᱠᱷᱟᱱ ᱢᱟᱲᱟᱝ ᱨᱮ ᱡᱩᱫᱤ ᱨᱟᱦᱟ ᱟᱲᱟᱝ ᱚᱞ ᱠᱚ ᱛᱟᱦᱮᱱᱟ, ᱩᱱ ᱫᱚ ᱩᱱᱠᱩ ᱨᱟᱦᱟ ᱟᱲᱟᱝ ᱚᱞ ᱨᱮᱫᱚ ᱢᱩ ᱴᱩᱰᱟᱹᱜ ᱫᱚ ᱵᱟᱝ ᱠᱚ ᱡᱟᱯᱟᱜᱚᱜᱼᱟ᱾ ᱱᱚᱣᱟ ᱫᱚ ᱵᱟᱰᱟᱭ ᱛᱮᱭᱟᱜ ᱠᱟᱛᱷᱟ᱾ ᱟᱨᱦᱚᱸ ᱢᱤᱫᱴᱟᱝ ᱠᱟᱛᱷᱟ, ᱱᱚᱰᱮ ᱵᱚᱱ ᱞᱟᱹᱭ ᱠᱮᱜᱼᱟ ᱡᱮ ᱚ ᱨᱮ ᱜᱟᱹᱦᱞᱟᱹ ᱴᱩᱰᱟᱹᱜ ᱡᱟᱯᱟᱜᱚᱜᱼᱟ᱾ ᱛᱤᱱ ᱚᱠᱛᱮ ᱱᱤᱦᱟᱹᱛ ᱜᱮ ᱡᱟᱯᱟᱜᱚᱜᱼᱟ᱾ ᱡᱩᱫᱤ ᱵᱟᱝᱵᱚᱱ ᱡᱟᱯᱟᱜ ᱦᱚᱪᱚᱭᱟ, ᱩᱱ ᱫᱚ ᱚᱱᱟ ᱟᱹᱲᱟᱹ ᱫᱚ ᱦᱤᱲᱤᱡᱚᱜᱼᱟ᱾ ᱛᱤᱱ ᱚᱠᱛᱮ ᱱᱩᱠᱩ ᱚ ᱥᱮ ᱛᱤᱱᱟᱹᱜ ᱨᱟᱦᱟ ᱟᱲᱟᱝ ᱚ, ᱟ, ᱮ ᱟᱨ ᱩ, ᱱᱩᱜᱼᱩ ᱱᱩᱠᱩ ᱨᱮᱜᱮ ᱜᱟᱹᱦᱞᱟᱹ ᱴᱩᱰᱟᱹᱜ ᱫᱚ ᱡᱟᱯᱟᱜᱚᱜᱼᱟ᱾ ᱩᱱᱠᱩ ᱛᱟᱭᱚᱢ ᱨᱮ ᱡᱩᱫᱤ ᱨᱟᱲᱟᱝ ᱠᱮᱪᱮᱫ ᱟᱲᱟᱝ ᱚᱞ ᱠᱚ ᱛᱟᱦᱮᱱᱟ, ᱩᱱ ᱫᱚ ᱟᱫᱚ ᱱᱚᱣᱟ ᱜᱟᱹᱦᱞᱟᱹ ᱴᱩᱰᱟᱹᱜ ᱫᱚ ᱱᱤᱦᱟᱹᱛ ᱵᱚᱱ ᱡᱟᱯᱟᱜ ᱦᱚᱪᱚᱭᱟ᱾ ᱚ ᱟᱨ ᱮ ᱛᱟᱭᱚᱢ ᱨᱮ ᱡᱩᱫᱤ ᱨᱟᱲᱟᱝ ᱠᱮᱪᱮᱫ ᱟᱲᱟᱝ ᱚᱞ ᱠᱚ ᱛᱟᱦᱮᱱᱟ, ᱩᱱᱠᱩ ᱚᱝ, ᱤᱧ, ᱟᱢ, ᱩᱬ, ᱱᱩᱜᱼᱩ ᱱᱩᱠᱩ ᱚᱞ ᱠᱚᱠᱚ ᱛᱟᱦᱮᱱ ᱠᱷᱟᱱ ᱫᱚ ᱩᱱ ᱫᱚ ᱜᱟᱹᱦᱞᱟᱹ ᱴᱩᱰᱟᱹᱜ ᱫᱚ ᱱᱤᱦᱟᱹᱛ ᱵᱚᱱ ᱡᱟᱯᱟᱜ ᱦᱚᱪᱚᱭ ᱜᱮᱭᱟ᱾ ᱱᱚᱜᱼᱚ ᱱᱟ ᱫᱚ ᱱᱤᱦᱟᱹᱛ ᱡᱩᱫᱤ ᱵᱟᱝᱵᱚᱱ ᱡᱟᱯᱟᱜ ᱦᱚᱪᱚᱭᱟ, ᱩᱱᱠᱷᱟᱱ ᱫᱚ ᱟᱫᱚ ᱩᱱ ᱫᱚ ᱦᱤᱲᱤᱡᱚᱜ ᱠᱟᱱ ᱛᱟᱵᱚᱱᱟ᱾ ᱟᱫᱚ ᱱᱚᱰᱮ ᱚ ᱨᱮ ᱪᱟᱞᱟᱣ ᱮᱱᱟ ᱨᱮᱞᱟ, ᱢᱩ ᱴᱩᱰᱟᱹᱜ ᱟᱨ ᱜᱟᱹᱦᱞᱟᱹ ᱴᱩᱰᱟᱹᱜ ᱠᱟᱛᱷᱟ, ᱚ ᱨᱮ ᱢᱩ ᱴᱩᱰᱟᱹᱜ ᱵᱚᱱ ᱡᱟᱯᱟᱜ ᱦᱚᱪᱚ ᱞᱮᱠᱷᱟᱱ ᱚᱱᱠᱟᱱ ᱟᱹᱲᱟᱹ, ᱱᱚᱣᱟ ᱠᱚᱫᱚ ᱟᱵᱚ ᱫᱚᱵᱚᱱ ᱧᱟᱢ ᱜᱮᱭᱟ᱾ ᱮᱱᱛᱮ ᱨᱮᱦᱚᱸ ᱢᱤᱫ ᱵᱟᱨ ᱞᱤᱧ ᱞᱟᱹᱭᱮᱜᱼᱟ᱾ ᱱᱚᱰᱮᱧ ᱚᱞᱮᱜᱼᱟ, ᱪᱚᱸᱫᱟ ᱛᱟᱱᱟᱜ ᱵᱚᱱ ᱢᱮᱱ ᱠᱮᱜᱼᱟ᱾ ᱟᱨᱦᱚᱸ ᱚᱱᱠᱟᱱᱟᱜ ᱢᱮᱱᱟᱜᱼᱟ, ᱠᱚᱸᱫᱟ, ᱚᱱᱠᱟᱱᱟᱜ ᱫᱚᱵᱚᱱ ᱧᱟᱢ ᱜᱮᱭᱟ᱾ ᱟᱫᱚ ᱟ ᱨᱮᱫᱚ ᱟᱨᱦᱚᱸ ᱚᱱᱠᱟ ᱜᱮ ᱢᱮᱱᱟᱜᱼᱟ, ᱪᱟᱸᱫᱚ, ᱜᱟᱸᱰᱚ, ᱚᱱᱠᱟᱱᱟᱜ ᱫᱚ ᱟᱵᱚ ᱫᱚᱵᱚᱱ ᱧᱟᱢ ᱜᱮᱭᱟ᱾ ᱟᱫᱚ ᱱᱚᱰᱮ ᱫᱚ ᱩᱱᱟᱹᱜ ᱫᱚ ᱵᱟᱝᱞᱤᱧ ᱢᱮᱱᱮᱫ ᱠᱟᱱᱟ᱾ ᱟᱫᱚ ᱡᱷᱚᱛᱚ ᱚᱱᱟ ᱨᱟ ᱟᱲᱟᱝ ᱚᱞ ᱨᱮᱜᱮ ᱤ ᱨᱮ ᱢᱤᱢᱤᱫᱴᱟᱝ ᱞᱤᱧ ᱞᱟᱹᱭ ᱤᱫᱤᱭᱟ, ᱩᱱᱟᱹᱜ ᱫᱚ ᱢᱮᱱᱛᱮ ᱫᱚ ᱞᱟᱹᱠᱛᱤ ᱫᱚ ᱵᱟᱹᱱᱩᱜᱼᱟ, ᱚᱱᱟ ᱫᱚᱵᱚᱱ ᱵᱟᱰᱟᱭ ᱜᱮᱭᱟ ᱟᱨ ᱵᱚᱱ ᱧᱟᱢ ᱜᱮᱭᱟ᱾ ᱤ ᱨᱮᱫᱚ ᱥᱤᱸᱡᱚ ᱛᱟᱱᱟᱜ ᱵᱤᱱ ᱞᱟᱹᱭ ᱠᱮᱜᱼᱟ, ᱵᱤᱸᱫᱤ ᱛᱟᱱᱟᱜ, ᱦᱤᱸᱥᱤ ᱛᱟᱱᱟᱜ, ᱚᱱᱠᱟ ᱡᱮᱢᱚᱱ ᱱᱚᱰᱮ ᱞᱤᱧ ᱞᱟᱹᱭᱮᱜᱼᱟ ᱵᱤᱸᱫᱤ᱾ ᱱᱚᱜᱼᱚᱭ ᱵᱤᱸᱫᱤ, ᱵᱤᱸᱫᱤ, ᱦᱤᱸᱥᱤ, ᱚᱱᱠᱟ ᱜᱮ ᱢᱮᱱᱟᱜ ᱠᱚᱣᱟ᱾ ᱟᱨᱚ ᱢᱮᱱᱟᱜ ᱩ ᱨᱮ ᱠᱩᱸᱫᱤ᱾ ᱦᱚᱸᱜᱼᱚ ᱱᱚᱝᱠᱟ᱾ ᱮ ᱨᱮ ᱵᱮᱸᱜᱟᱲ, ᱥᱮᱸᱜᱮᱞ, ᱱᱚᱜᱼᱚ ᱱᱚᱝᱠᱟᱱᱟᱜ ᱵᱮᱸᱜᱟᱲ ᱞᱤᱧ ᱚᱞᱟ᱾ ᱱᱚᱜᱼᱚ ᱱᱚᱝᱠᱟ᱾ ᱟᱨ ᱢᱤᱫᱴᱟᱝ ᱢᱮᱱᱟᱜᱼᱟ ᱳ᱾ ᱚᱱᱟ ᱳ ᱚᱞ ᱨᱮ ᱢᱩ ᱴᱩᱰᱟᱹᱜ ᱡᱟᱯᱟᱜ ᱦᱚᱪᱚ ᱠᱟᱛᱮ ᱚᱱᱠᱟᱱ ᱟᱹᱲᱟᱹ ᱫᱚ ᱦᱟᱸᱜ ᱧᱟᱢ ᱫᱚ ᱠᱟᱹᱡ ᱦᱚᱨᱚᱵᱚᱨᱚ ᱜᱮᱭᱟ᱾ ᱚᱱᱟ ᱫᱚ ᱳ ᱨᱮ ᱛᱚ ᱱᱚᱰᱮ ᱵᱚᱱ ᱡᱟᱯᱟᱜ ᱦᱚᱪᱚᱭᱟ᱾ ᱟᱫᱚ ᱱᱚᱰᱮ ᱟᱹᱞᱤᱧ ᱞᱤᱧ ᱚᱞᱮᱜᱼᱟ ᱚᱞ ᱟᱠᱟᱫᱼᱟ ᱞᱤᱧ ᱯᱩᱸᱰ᱾ ᱟᱫᱚ ᱟᱵᱚ ᱫᱚ ᱨᱚᱲ ᱦᱚᱸ ᱚᱱᱠᱟ ᱜᱮᱵᱚᱱ ᱨᱚᱲᱟ᱾ ᱟᱫᱚ ᱱᱚᱛᱮ ᱯᱩᱸᱰ, ᱟᱨᱚ ᱢᱤᱫ ᱥᱮᱱ ᱫᱚᱠᱚ ᱨᱚᱲᱟ ᱯᱩᱸᱰ᱾ ᱟᱫᱚ ᱦᱚᱸᱜᱼᱚ ᱱᱚᱝᱠᱟ ᱨᱚᱲ, ᱟᱫᱚ ᱚᱠᱟ ᱞᱮᱠᱟ ᱟᱵᱚ ᱵᱚᱱ ᱨᱚᱲᱟ, ᱚᱠᱟ ᱥᱮᱱ ᱨᱮᱱ ᱦᱚᱲ ᱚᱠᱟ ᱞᱮᱠᱟ ᱵᱚᱱ ᱨᱚᱲᱟ, ᱚᱱᱟ ᱫᱚ ᱴᱷᱤᱠ ᱜᱮ ᱛᱟᱵᱚᱱᱟ᱾ ᱟᱫᱚ ᱱᱚᱰᱮ ᱫᱚ ᱚᱱᱟ ᱦᱩᱭᱩᱜ ᱠᱟᱱᱟ ᱯᱩᱸᱰ, ᱵᱩᱸᱰᱩ, ᱰᱩᱸᱵᱩᱜ, ᱦᱚᱸᱜᱼᱚ ᱱᱚᱝᱠᱟᱱ ᱟᱹᱲᱟᱹ ᱠᱚ ᱢᱮᱱᱟᱜ ᱛᱟᱵᱚᱱᱟ ᱳ ᱨᱮ ᱢᱩ ᱴᱩᱰᱟᱹᱜ ᱡᱟᱯᱟᱜ ᱦᱚᱪᱚ ᱠᱟᱛᱮ᱾ ᱟᱫᱚ ᱜᱟᱹᱦᱞᱟᱹ ᱴᱩᱰᱟᱹᱜ ᱵᱚᱱ ᱡᱟᱯᱟᱜ ᱦᱚᱪᱚᱭᱟ᱾ ᱜᱟᱹᱦᱞᱟᱹ ᱴᱩᱰᱟᱹᱜ ᱫᱚ ᱚᱱᱟ ᱨᱟᱦᱟ ᱟᱲᱟᱝ ᱚ, ᱟ, ᱮ ᱟᱨ ᱳ ᱚᱞ ᱠᱚᱨᱮ, ᱱᱚᱜᱼᱚ ᱱᱟ ᱠᱚᱨᱮ ᱜᱮ ᱡᱟᱯᱟᱜᱚᱜᱼᱟ, ᱮᱴᱟᱜ ᱨᱮᱫᱚ ᱵᱟᱝ ᱡᱟᱯᱟᱜᱚᱜᱼᱟ᱾ ᱟᱫᱚ ᱚᱱᱟ ᱫᱩᱧ ᱢᱮᱱ ᱠᱮᱜᱼᱟ, ᱜᱟᱹᱦᱞᱟᱹ ᱴᱩᱰᱟᱹᱜ ᱫᱚ ᱪᱤᱠᱤ ᱠᱚᱨᱮᱱᱟᱜ ᱚᱠᱟᱨᱮ ᱡᱟᱯᱟᱜᱚᱜᱼᱟ, ᱚᱱᱟ ᱫᱚᱵᱚᱱ ᱟᱸᱡᱚᱢ ᱠᱮᱜᱼᱟ᱾ ᱟᱫᱚ ᱱᱤᱛᱚᱜ ᱫᱚ ᱚ ᱨᱮ ᱜᱟᱹᱦᱞᱟᱹ ᱴᱩᱰᱟᱹᱜ ᱵᱚᱱ ᱡᱟᱯᱟᱜ ᱦᱚᱪᱚᱭ ᱠᱷᱟᱱ ᱫᱚ, ᱮᱱᱟᱝ ᱨᱮᱞᱤᱧ ᱞᱟᱹᱭ ᱠᱟᱜᱼᱟ, ᱱᱚᱣᱟ ᱨᱟᱦᱟ ᱟᱲᱟᱝ ᱚᱱᱟ ᱚᱞ ᱠᱚ ᱛᱟᱭᱚᱢ ᱨᱮ ᱡᱩᱫᱤ ᱨᱟᱲᱟᱝ ᱠᱮᱪᱮᱫ ᱟᱲᱟᱝ ᱚᱞ ᱵᱚᱱ ᱧᱟᱢ ᱠᱮᱜᱼᱟ, ᱮᱱᱠᱷᱟᱱ ᱫᱚ ᱚ ᱨᱮᱫᱚ ᱜᱟᱹᱦᱞᱟᱹ ᱴᱩᱰᱟᱹᱜ ᱱᱤᱦᱟᱹᱛ ᱵᱚᱱ ᱡᱟᱯᱟᱜ ᱦᱚᱪᱚᱭᱟ᱾ ᱡᱩᱫᱤ ᱵᱟᱝ ᱵᱚᱱ ᱡᱟᱯᱟᱜ ᱦᱚᱪᱚᱭᱟ, ᱮᱱᱠᱷᱟᱱ ᱫᱚ ᱦᱤᱲᱤᱡᱚᱜ ᱛᱟᱵᱚᱱᱟ᱾ ᱟᱫᱚ ᱱᱚᱰᱮ ᱞᱤᱧ ᱚᱞᱟ ᱱᱚᱣᱟ ᱫᱚᱞᱤᱧ ᱚᱞ ᱟᱠᱟᱫᱼᱟ ᱦᱟᱸᱜ ᱵᱚᱠᱚᱧ᱾ ᱟᱫᱚ ᱱᱚᱜᱼᱚ ᱱᱚᱰᱮ ᱡᱮ ᱠᱚᱧ, ᱟᱫᱚ ᱚ ᱛᱟᱭᱚᱢ ᱨᱮ ᱤᱧ ᱚᱞ ᱨᱟᱲᱟᱝ ᱠᱮᱪᱮᱫ ᱟᱲᱟᱝ ᱚᱞ ᱢᱮᱱᱟᱜᱼᱟ᱾ ᱟᱫᱚ ᱱᱚᱰᱮ ᱡᱩᱫᱤ ᱟᱹᱞᱤᱧ ᱜᱟᱹᱦᱞᱟᱹ ᱴᱩᱰᱟᱹᱜ ᱵᱟᱝᱞᱤᱧ ᱡᱟᱯᱟᱜ ᱦᱚᱪᱚᱭᱟ, ᱮᱱᱠᱷᱟᱱ ᱫᱚ ᱱᱚᱣᱟ ᱟᱹᱲᱟᱹ ᱫᱚ ᱦᱤᱲᱤᱡᱚᱜ ᱜᱮᱭᱟ᱾ ᱮᱱᱟᱱ ᱨᱮᱞᱤᱧ ᱞᱟᱹᱭ ᱠᱟᱜᱼᱟ, ᱨᱟᱦᱟ ᱟᱲᱟᱝ ᱚᱞ ᱱᱚᱜᱼᱚ ᱱᱟ ᱚ, ᱢᱟᱱᱮ ᱨᱟᱦᱟ ᱟᱲᱟᱝ ᱚᱞ ᱠᱚ ᱛᱟᱭᱚᱢ ᱨᱮ, ᱱᱚᱜᱼᱚ ᱱᱟ ᱠᱚ ᱛᱟᱭᱚᱢ ᱨᱮ ᱡᱩᱫᱤ ᱨᱟᱲᱟᱝ ᱠᱮᱪᱮᱫ ᱟᱲᱟᱝ ᱚᱞ ᱠᱚ ᱧᱟᱢ ᱠᱮᱜᱼᱟ, ᱮᱱ ᱫᱚ ᱱᱚᱣᱟ ᱨᱟᱦᱟ ᱟᱲᱟᱝ ᱚᱞ ᱨᱮᱫᱚ ᱜᱟᱹᱦᱞᱟᱹ ᱴᱩᱰᱟᱹᱜ ᱫᱚ ᱱᱤᱦᱟᱹᱛ ᱵᱤᱱ ᱡᱟᱯᱟᱜ ᱦᱚᱪᱚᱭᱟ᱾ ᱡᱩᱫᱤ ᱵᱟᱝ ᱵᱤᱱ ᱡᱟᱯᱟᱜ ᱦᱚᱪᱚᱭᱟ, ᱚᱱᱟ ᱟᱹᱲᱟᱹ ᱫᱚ ᱦᱤᱲᱤᱡᱚᱜ ᱜᱮᱭᱟ᱾ ᱚᱱᱠᱟ ᱜᱮ ᱢᱮᱱᱟᱜᱼᱟ᱾ ᱵᱚᱠᱚᱧ, ᱰᱚᱧ ᱰᱚᱧ, ᱵᱚᱧ ᱵᱚᱧ, ᱱᱚᱝᱠᱟᱱᱟᱜ ᱜᱮ ᱢᱮᱱᱟᱜᱼᱟ᱾ ᱟᱨ ᱤᱱᱟᱹ ᱛᱟᱭᱚᱢ ᱟ ᱨᱮ, ᱱᱚᱣᱟ ᱨᱮᱫᱚ ᱟᱹᱰᱤ ᱜᱟᱱ ᱵᱚᱱ ᱧᱟᱢᱟ᱾ ᱪᱮᱫᱟᱜ ᱢᱤᱫᱴᱟᱝ ᱛᱮᱫ ᱞᱤᱧ ᱞᱟᱹᱭ ᱠᱮᱫᱟ, ᱟᱹᱲᱟᱹ ᱜᱮᱞᱤᱧ ᱞᱟᱹᱭᱟ᱾ ᱟᱹᱲᱟᱹ᱾ ᱟᱫᱚ ᱱᱚᱜᱼᱚᱭ ᱱᱚᱰᱮ ᱦᱚᱸ ᱢᱮᱱᱟᱜᱼᱟ, ᱜᱟᱹᱦᱞᱟᱹ ᱴᱩᱰᱟᱹᱜ ᱡᱟᱯᱟᱜ ᱠᱟᱛᱮ ᱜᱮ᱾ ᱟᱫᱚ ᱚᱱᱠᱟᱱᱟᱜ ᱫᱚᱵᱚᱱ ᱧᱟᱢ ᱜᱮᱭᱟ, ᱡᱮᱢᱚᱱ ᱦᱟᱹᱛᱤ ᱠᱚ, ᱠᱟᱹᱦᱩ ᱠᱚ, ᱟᱹᱰᱤᱜᱟᱱ ᱢᱮᱱᱟᱜᱼᱟ ᱚᱱᱠᱟᱱᱟᱜ, ᱚᱱᱟ ᱫᱚᱵᱚᱱ ᱧᱟᱢ ᱜᱮᱭᱟ᱾ ᱟᱫᱚ ᱱᱤᱛᱚᱜ ᱫᱚ ᱮ ᱨᱮ, ᱮ ᱨᱮ, ᱮ ᱛᱟᱭᱚᱢ ᱨᱮ ᱡᱩᱫᱤ ᱨᱟᱲᱟᱝ ᱠᱮᱪᱮᱫ ᱟᱲᱟᱝ ᱚᱞ ᱵᱤᱱ ᱧᱟᱢ ᱠᱮᱜᱼᱟ, ᱩᱱ ᱫᱚ ᱱᱚᱣᱟ ᱮ ᱨᱮᱫᱚ ᱜᱟᱹᱦᱞᱟᱹ ᱴᱩᱰᱟᱹᱜ ᱱᱤᱦᱟᱹᱛ ᱵᱤᱱ ᱡᱟᱯᱟᱜ ᱦᱚᱪᱚᱭᱟ᱾ ᱡᱩᱫᱤ ᱵᱟᱝ ᱵᱤᱱ ᱡᱟᱯᱟᱜ ᱦᱚᱪᱚᱭᱟ, ᱮᱱᱠᱷᱟᱱ ᱫᱚ ᱦᱤᱲᱤᱧᱚᱜ ᱜᱮᱭᱟ᱾ ᱟᱫᱚ ᱱᱚᱰᱮ ᱞᱤᱧ ᱚᱞᱟ ᱜᱟᱛᱮᱧ᱾ ᱜᱟᱱᱚᱜ ᱜᱮᱭᱟ ᱜᱟᱛᱮ᱾ ᱱᱚᱰᱮ ᱮ ᱛᱟᱭᱚᱢ ᱨᱮ ᱨᱟᱲᱟᱝ ᱠᱮᱪᱮᱫ ᱟᱲᱟᱝ ᱤᱧ ᱚᱞ ᱢᱮᱱᱟᱜᱼᱟ, ᱮᱱᱠᱷᱟᱱ ᱫᱚ ᱟᱹᱞᱤᱧ ᱫᱚ ᱱᱤᱦᱟᱹᱛ ᱜᱮ ᱮ ᱨᱮᱫᱚ ᱜᱟᱹᱦᱞᱟᱹ ᱴᱩᱰᱟᱹᱜ ᱞᱤᱧ ᱡᱟᱯᱟᱜ ᱦᱚᱪᱚᱭ ᱜᱮᱭᱟ᱾ ᱟᱫᱚ ᱚᱱᱠᱟᱱᱟᱜ ᱟᱹᱲᱟᱹ ᱠᱚ ᱟᱨᱦᱚᱸ ᱢᱮᱱᱟᱜ ᱜᱮᱭᱟ᱾ ᱟᱹᱞᱤᱧ ᱦᱟᱸᱜ ᱞᱤᱧ ᱞᱟᱹᱭᱮᱜᱼᱟ, ᱢᱤᱫᱴᱟᱝ ᱟᱹᱲᱟᱹ ᱫᱚ ᱵᱟᱹᱞᱤᱧ ᱞᱟᱹᱭᱟ, ᱟᱹᱭᱟᱹᱛ ᱞᱤᱧ ᱞᱟᱹᱭᱟ᱾ ᱟᱫᱚ ᱱᱚᱰᱮ ᱦᱟᱸᱜ ᱚᱱᱟ ᱫᱚ ᱡᱷᱚᱛᱚ ᱮ ᱛᱟᱭᱚᱢ ᱨᱮ ᱨᱟᱲᱟᱝ ᱠᱮᱪᱮᱫ ᱟᱲᱟᱝ ᱚᱞ ᱢᱮᱱᱟᱜᱼᱟ, ᱟᱨ ᱚᱱᱟ ᱛᱟᱭᱚᱢ ᱨᱮᱫᱚ ᱮ ᱨᱮᱫᱚ ᱜᱟᱹᱦᱞᱟᱹ ᱴᱩᱰᱟᱹᱜ ᱫᱚ ᱱᱤᱦᱟᱹᱛ ᱡᱟᱯᱟᱜ ᱛᱮᱜᱮ ᱦᱩᱭᱩᱜᱼᱟ᱾ ᱟᱹᱞᱤᱧ ᱞᱤᱧ ᱞᱟᱹᱭᱮᱜᱼᱟ, ᱜᱟᱛᱮᱧ ᱥᱟᱰᱜᱮᱧ ᱞᱮᱧᱪᱟ ᱟᱛᱮ ᱥᱮᱨᱮᱧ ᱡᱚᱝ ᱠᱟᱱᱟᱭ᱾ ᱟᱫᱚ ᱱᱚᱰᱮ ᱞᱤᱧ ᱞᱟᱹᱭ ᱟᱠᱟᱫᱼᱟ, ᱜᱟᱛᱮᱧ ᱥᱟᱰᱜᱮᱧ, ᱦᱩᱭᱱᱟ ᱜᱟᱛᱮᱧ ᱥᱟᱰᱜᱮᱧ᱾ ᱟᱫᱚ ᱱᱚᱰᱮ ᱠᱮᱪᱮᱫ ᱪᱤᱠᱷᱱᱟᱹ ᱞᱤᱧ ᱮᱢ ᱤᱫᱤᱭᱮᱜᱼᱟ᱾ ᱟᱫᱚ ᱚᱱᱟ ᱫᱚ ᱢᱤᱢᱤᱫᱴᱟᱹᱝ ᱛᱮᱵᱚᱱ ᱞᱟᱹᱭᱮᱜᱼᱟ ᱛᱚ, ᱜᱟᱛᱮᱧ ᱥᱟᱰᱜᱮᱧ ᱞᱮᱧᱪᱟ, ᱟᱨ ᱢᱤᱫᱴᱟᱝ ᱞᱤᱧ ᱞᱟᱹᱭᱮᱜᱼᱟ ᱥᱮᱨᱮᱧ᱾ ᱟᱫᱚ ᱱᱚᱰᱮ ᱞᱤᱧ ᱚᱞ ᱠᱮᱜᱼᱟ ᱜᱟᱛᱮᱧ ᱥᱟᱰᱜᱮᱧ ᱞᱮᱧᱪᱟ ᱥᱮᱨᱮᱧ᱾ ᱟᱫᱚ ᱱᱚᱰᱮ ᱫᱚ ᱢᱤᱢᱤᱫᱴᱟᱝ ᱟᱹᱲᱟᱹ ᱦᱩᱭ ᱠᱟᱱᱟ᱾ ᱟᱫᱚ ᱱᱚᱜᱼᱚ ᱱᱟ ᱨᱚᱱᱚᱲ ᱠᱟᱛᱷᱟ ᱫᱚ ᱦᱚᱸᱜᱼᱚ ᱱᱟ ᱡᱩᱫᱤ ᱵᱚᱱ ᱚᱪᱚᱜ ᱜᱤᱰᱤᱭᱟ, ᱱᱚᱜᱼᱚ ᱱᱟ ᱠᱮᱪᱮᱫ ᱪᱤᱠᱷᱱᱟᱹ ᱠᱚ, ᱱᱚᱣᱟ ᱫᱚ ᱪᱮᱫ ᱞᱮᱠᱟ ᱨᱮᱵᱚᱱ ᱚᱪᱚᱜᱟ, ᱚᱱᱟ ᱫᱚ ᱟᱹᱰᱤ ᱛᱟᱭᱚᱢ ᱨᱮ ᱱᱚᱣᱟ ᱠᱞᱟᱥ ᱫᱚ ᱢᱮᱱᱟᱜᱼᱟ᱾ ᱟᱫᱚ ᱩᱱ ᱚᱱᱟ ᱵᱚᱱ ᱵᱟᱰᱟᱭ ᱧᱟᱢᱟ, ᱱᱚᱣᱟ ᱠᱮᱪᱮᱫ, ᱱᱚᱜᱼᱚ ᱱᱟ ᱪᱤᱠᱷᱱᱟᱹ ᱠᱚ, ᱴᱷᱟᱠᱮᱫ ᱪᱤᱠᱷᱱᱟᱹ ᱠᱚ ᱚᱠᱟ ᱞᱮᱠᱟ ᱨᱮᱢ ᱡᱟᱯᱟᱜ ᱦᱚᱪᱚᱭᱟ ᱟᱨ ᱚᱠᱟ ᱞᱮᱠᱟ ᱨᱮᱢ ᱚᱪᱚᱜᱟ, ᱚᱱᱟ ᱠᱞᱟᱥ ᱫᱚ ᱟᱹᱰᱤ ᱛᱟᱭᱚᱢ ᱨᱮ ᱢᱮᱱᱟᱜᱼᱟ, ᱚᱱᱟ ᱫᱚᱵᱚᱱ ᱧᱟᱢᱟ ᱦᱟᱸᱜ᱾ ᱟᱫᱚ ᱱᱚᱰᱮ ᱦᱩᱭᱩᱜ ᱠᱟᱱᱟ ᱛᱚᱵᱮ ᱜᱟᱛᱮᱧ ᱥᱟᱰᱜᱮ ᱞᱮᱧᱪᱟ ᱟᱛᱮ ᱥᱮᱨᱮᱧ ᱡᱚᱝ ᱠᱟᱱᱟᱭ᱾ ᱚᱱᱟ ᱠᱟᱛᱷᱟ ᱵᱚᱱ ᱩᱭᱦᱟᱹᱨ ᱞᱮᱠᱷᱟᱱ ᱜᱮ ᱮ ᱨᱮ ᱜᱟᱹᱦᱞᱟᱹ ᱴᱩᱰᱟᱹᱜ ᱡᱟᱯᱟᱜ ᱦᱚᱪᱚ ᱠᱟᱛᱮ ᱡᱩᱫᱤ ᱠᱚ ᱠᱩᱞᱤ ᱵᱤᱱᱟ ᱡᱮ ᱢᱤᱫᱴᱟᱝ ᱵᱟᱨᱭᱟ ᱟᱹᱲᱟᱹ ᱞᱟᱹᱭ ᱵᱤᱱ, ᱟᱫᱚ ᱩᱱ ᱫᱚ ᱟᱹᱵᱤᱱ ᱫᱚ ᱟᱹᱰᱤ ᱞᱚᱜᱚᱱ ᱵᱤᱱ ᱞᱟᱹᱭᱟ, ᱜᱟᱛᱮᱧ ᱥᱟᱰᱜᱮᱧ ᱞᱮᱧᱪᱟ ᱟᱛᱮ ᱥᱮᱨᱮᱧ ᱡᱚᱝ ᱠᱟᱱᱟᱭ᱾ ᱴᱷᱤᱠ ᱜᱮ ᱛᱟᱵᱚᱱᱟ᱾ ᱤᱱᱟᱹ ᱛᱟᱭᱚᱢ ᱵᱚᱱ ᱦᱤᱡᱩᱜᱼᱟ ᱳ ᱨᱮ᱾ ᱟᱫᱚ ᱱᱚᱜᱼᱚ ᱱᱟ ᱳ ᱨᱮ ᱡᱮ ᱱᱚᱰᱮ ᱜᱟᱹᱦᱞᱟᱹ ᱴᱩᱰᱟᱹᱜ ᱡᱟᱯᱟᱜᱚᱜ ᱠᱟᱱᱟ, ᱟᱫᱚ ᱚᱠᱟ ᱞᱮᱠᱟ ᱵᱚᱱ ᱟᱲᱟᱝᱟ? ᱴᱷᱤᱠ ᱞᱮᱠᱟ ᱡᱩᱫᱤ ᱵᱚᱱ ᱟᱲᱟᱝᱟ, ᱩᱱ ᱫᱚᱵᱚᱱ ᱥᱟᱵ ᱫᱟᱲᱮᱭᱟᱜᱼᱟ, ᱟᱨ ᱵᱟᱝᱠᱷᱟᱱ ᱫᱚ ᱵᱟᱝᱵᱚᱱ ᱥᱟᱵ ᱫᱟᱲᱮᱭᱟᱜᱼᱟ᱾ ᱱᱚᱰᱮᱧ ᱚᱞᱟ ᱦᱟᱸᱜ᱾ ᱱᱚᱣᱟ ᱡᱩᱫᱤ ᱵᱚᱱ ᱞᱟᱹᱭᱟ, ᱟᱫᱚ ᱦᱟᱸᱜ ᱤᱧ ᱫᱚ ᱦᱟᱸᱜ ᱠᱚᱲᱟ ᱦᱚᱯᱚᱱ ᱛᱚ, ᱚᱱᱟ ᱫᱚ ᱠᱩᱲᱤ ᱦᱚᱯᱚᱱᱟᱜ ᱟᱲᱟᱝ ᱠᱟᱱ ᱛᱟᱠᱚᱣᱟ᱾ ᱟᱫᱚ ᱩᱱᱟᱹᱜ ᱤᱧ ᱜᱟᱱᱟ ᱥᱮ ᱵᱟᱝᱟ, ᱚᱱᱟ ᱫᱚ ᱚᱦᱚᱜᱤᱧ ᱢᱮᱱ ᱠᱮᱭᱟ ᱦᱟᱸᱜ᱾ ᱟᱫᱚ ᱱᱚᱰᱮ ᱦᱟᱸᱜ ᱚᱞ ᱟᱠᱟᱫ ᱟᱹᱧ ᱦᱟᱸᱜ ᱱᱟᱹᱭ᱾ ᱟᱫᱚ ᱢᱟ ᱴᱷᱤᱠ ᱵᱚᱱ ᱵᱤᱰᱟᱹᱣ ᱢᱟ ᱢᱟᱥᱮ᱾ ᱟᱫᱚ ᱱᱚᱣᱟᱴᱟᱜ ᱜᱟᱱᱚᱜ ᱠᱟᱱ ᱛᱟᱵᱚᱱᱟ ᱥᱮ ᱵᱟᱝᱟ? ᱱᱟᱹᱭ᱾ ᱟᱫᱚ ᱠᱩᱲᱤ ᱦᱚᱯᱚᱱ ᱠᱚᱠᱚ ᱨᱚᱲ ᱜᱮᱭᱟ, ᱱᱟᱹᱭ, ᱪᱮᱞᱮ ᱱᱟᱹᱭ, ᱚᱱᱠᱟ ᱵᱚᱱ ᱨᱚᱲ ᱜᱮᱭᱟ᱾ ᱛᱚᱵᱮ ᱟᱵᱚᱱᱟᱜ ᱵᱚᱱ ᱞᱟᱹᱭ ᱞᱮᱜᱮ, ᱟᱵᱚ ᱠᱚᱲᱟ ᱦᱚᱯᱚᱱᱟᱜ ᱱᱚᱰᱮ ᱢᱮᱱᱟᱜᱼᱟ, ᱱᱚᱝᱠᱟ ᱞᱤᱧ ᱚᱞ ᱠᱮᱜᱼᱟ᱾ ᱱᱚᱣᱟ ᱫᱚ ᱦᱩᱭᱱᱟ ᱡᱚᱭ, ᱪᱮᱞᱮ ᱡᱚᱭ, ᱨᱚᱲ ᱜᱮᱭᱟᱵᱚᱱ᱾ ᱟᱨ ᱱᱩᱠᱩ ᱫᱚᱠᱚ ᱪᱮᱞᱮ ᱱᱚᱭ᱾ ᱟᱨ ᱟᱵᱚ ᱵᱚᱱ ᱨᱚᱲ ᱠᱷᱟᱱ ᱫᱚ ᱪᱮᱞᱮ ᱡᱚᱭ᱾ ᱟᱨᱦᱚᱸ ᱢᱤᱫᱴᱟᱝ ᱢᱮᱱᱟᱜᱼᱟ, ᱡᱟᱦᱟᱸᱭ ᱵᱤᱱ ᱦᱚᱦᱚᱣᱟᱭ ᱠᱷᱟᱱ, ᱱᱚᱣᱟ ᱫᱚᱞᱤᱧ ᱚᱞ ᱠᱮᱜᱼᱟ, ᱳᱭ᱾ ᱟᱫᱚ ᱱᱚᱣᱟ ᱠᱚᱫᱚ ᱜᱟᱱᱚᱜ ᱠᱟᱱ ᱛᱟᱵᱚᱱᱟ ᱥᱮ ᱵᱟᱝᱟ, ᱚᱱᱟ ᱵᱚᱱ ᱞᱟᱹᱭᱟ ᱦᱟᱸᱜ᱾ ᱟᱹᱞᱤᱧ ᱱᱚᱰᱮ ᱞᱤᱧ ᱚᱞ ᱟᱠᱟᱜᱼᱟ, ᱳᱭ᱾ ᱴᱷᱤᱠ ᱜᱮ ᱛᱟᱵᱚᱱᱟ᱾ ᱛᱚ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱨᱮᱱᱟᱜ ᱠᱟᱛᱷᱟ ᱫᱚ ᱱᱮᱰᱮ ᱜᱮ ᱦᱟᱸᱜ ᱦᱩᱭ ᱠᱟᱱᱟ᱾ ᱟᱫᱚ ᱤᱱᱟᱹ ᱛᱟᱭᱚᱢ ᱨᱮᱞᱟ ᱨᱮᱵᱚᱱ ᱦᱤᱡᱩᱜᱼᱟ᱾ ᱟᱫᱚ ᱨᱮᱞᱟ ᱠᱟᱛᱷᱟ ᱫᱚ ᱦᱟᱸᱜ ᱟᱹᱰᱤ ᱢᱟᱨᱟᱝ ᱠᱟᱛᱷᱟ ᱠᱟᱱᱟ᱾